ᱥᱚᱨᱟᱠᱮᱨ ᱡᱚᱢᱤ ᱪᱟᱥ ᱠᱚᱨᱵᱚ ᱨᱮ ᱢᱟᱢᱟ, ᱟᱢᱤ ᱟᱭᱢᱟ ᱞᱮᱠᱤᱱ ᱜᱮᱪᱷᱤ ᱢᱟᱢᱟ, ᱟᱭᱢᱟ ᱞᱮᱠᱤᱱ ᱜᱮᱪᱷᱤ᱾ ᱟᱨ ᱛᱚᱵᱮ ᱱᱟᱥᱛᱟ ᱠᱚᱨᱮ ᱫᱚ ᱦᱟᱸᱜ ᱛᱮᱦᱮᱧ ᱫᱚ ᱥᱤᱸᱡᱟᱹ ᱛᱟᱦᱮᱱᱟ, ᱟᱨ ᱱᱤᱭᱟᱹ ᱥᱤᱸᱡᱟᱹ ᱜᱮ ᱦᱟᱸᱜ ᱡᱚᱢ ᱩᱛᱟᱹᱨ ᱫᱚ ᱦᱩᱭᱩᱜᱼᱟ᱾ ᱟᱨ ᱞᱟᱦᱟ ᱨᱮ ᱦᱟᱸᱜ ᱱᱚᱣᱟ ᱛᱮ ᱵᱟᱵᱟᱭ ᱡᱚᱢᱮᱫ ᱠᱟᱱ ᱛᱟᱦᱮᱸ ᱠᱟᱱᱟ ᱱᱤᱭᱟᱹ ᱡᱷᱤᱱᱩᱠ ᱛᱮᱫᱚ, ᱟᱫᱚ ᱤᱧ ᱫᱚ ᱦᱟᱸᱜ ᱪᱟᱢᱚᱪ ᱤᱧ ᱟᱹᱜᱩ ᱩᱛᱟᱹᱨ ᱠᱟᱫᱟ᱾ ᱟᱫᱚ ᱱᱤᱭᱟᱹ ᱪᱷᱟᱹᱲ ᱜᱮ ᱦᱟᱸᱜ ᱦᱟᱸᱰᱮ ᱦᱟᱹᱵᱤᱡ ᱦᱮᱱᱟᱜᱼᱟ, ᱟᱨ ᱱᱤᱭᱟᱹ ᱨᱮ ᱱᱚᱝᱠᱟ ᱛᱟᱨ ᱠᱚᱫᱚ ᱦᱮᱱᱟᱜᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱠᱤᱪᱷᱩ᱾ ᱟᱫᱚ ᱱᱤᱭᱟᱹ ᱛᱟᱨ ᱠᱚᱜᱮ ᱞᱟᱲᱟ ᱩᱛᱟᱹᱨ ᱫᱚ ᱦᱩᱭᱩᱜᱼᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱥᱮᱛᱟᱜ ᱠᱷᱚᱱ ᱜᱮ ᱦᱟᱸᱜ ᱵᱞᱚᱜᱤᱝ ᱫᱚᱧ ᱥᱴᱟᱨᱴ ᱮᱫ ᱠᱟᱱ ᱛᱟᱵᱚᱱᱟ᱾ ᱟᱨ ᱢᱮᱱ ᱫᱚ ᱠᱟᱱᱟ, ᱱᱤᱛᱚᱜ ᱦᱟᱸᱜ ᱵᱨᱮᱠᱯᱷᱟᱥᱴ ᱞᱟᱦᱟ ᱦᱩᱭᱩᱜᱼᱟ ᱯᱟᱹᱦᱤᱞ ᱨᱮᱫᱚ᱾ ᱟᱨ ᱞᱤᱞᱴᱚᱱ ᱠᱷᱚᱱ ᱡᱟᱦᱟᱸ ᱚᱱᱟ ᱪᱷᱟᱹᱲ ᱵᱟᱝ ᱩᱰᱩᱠ ᱩᱛᱟᱹᱨ ᱦᱩᱭ ᱠᱟᱱᱟ, ᱟᱫᱚ ᱪᱷᱟᱹᱲ ᱢᱟ ᱮᱱᱛᱮᱫ ᱠᱚᱴᱮᱡ ᱠᱟᱛᱮ ᱢᱟ ᱩᱰᱩᱠ ᱦᱩᱭᱮᱱ, ᱯᱷᱤᱨ ᱚᱱᱟᱨᱮ ᱛᱤᱱᱟᱹᱜ ᱛᱚᱞ ᱛᱟᱦᱮᱸ ᱠᱟᱱᱟ ᱚᱱᱟ ᱠᱚ ᱞᱟᱲᱟ ᱩᱛᱟᱹᱨ ᱫᱚ ᱵᱟᱝ ᱦᱩᱭ ᱠᱟᱱᱟ᱾ ᱟᱫᱚ ᱚᱱᱟ ᱠᱚ ᱠᱟᱹᱢᱤ ᱦᱟᱸᱜ ᱠᱟᱹᱢᱤ ᱩᱛᱟᱹᱨ ᱦᱩᱭᱩᱜᱼᱟ, ᱟᱨ ᱞᱟᱦᱟ ᱨᱮ ᱦᱟᱸᱜ ᱱᱟᱥᱛᱟ ᱵᱟᱲᱟ ᱜᱮ ᱦᱩᱭᱩᱜᱼᱟ᱾ ᱟᱨ ᱱᱚᱜᱼᱚ ᱱᱚᱝᱠᱟ ᱚᱲᱟᱜ ᱨᱮᱱᱟᱜ ᱠᱟᱹᱢᱤ ᱢᱟ ᱮᱱᱛᱮᱫ ᱪᱟᱵᱟ ᱜᱮ ᱢᱟ ᱵᱟᱝ ᱪᱟᱵᱟᱜᱼᱟ, ᱟᱨ ᱠᱟᱹᱢᱤ ᱫᱚ ᱞᱟᱜᱟᱣ ᱵᱷᱮᱫ ᱨᱮᱜᱮ ᱛᱟᱦᱮᱱᱟ, ᱢᱤᱫ ᱵᱟᱝ ᱢᱤᱫ ᱠᱟᱹᱢᱤ ᱫᱚ ᱦᱩᱭᱩᱜ ᱠᱟᱱ ᱜᱮᱭᱟ᱾ ᱟᱨ ᱤᱱᱟᱹ ᱠᱚᱜᱮ ᱠᱟᱹᱢᱤ ᱦᱟᱸᱜ ᱦᱩᱭᱩᱜᱼᱟ᱾ ᱟᱨ ᱟᱯᱮ ᱛᱮᱦᱮᱧᱟᱜ ᱵᱷᱤᱰᱤᱭᱳ ᱠᱚᱨᱮ ᱦᱚᱸ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ, ᱟᱨ ᱵᱷᱤᱰᱤᱭᱳ ᱦᱚᱸ ᱤᱱᱴᱟᱨᱮᱥᱴᱤᱝ ᱢᱟᱪᱷᱟ ᱜᱮ ᱵᱩᱡᱷᱟᱹᱜᱼᱟ᱾ ᱟᱨ ᱴᱷᱤᱠ ᱜᱮᱭᱟ, ᱚᱱᱟ ᱠᱚ ᱦᱟᱸᱜ ᱠᱤᱪᱷᱩᱧ ᱩᱫᱩᱜ ᱯᱮᱭᱟ, ᱟᱨ ᱪᱮᱫ ᱞᱮᱠᱟ ᱦᱟᱸᱜ ᱚᱱᱟ ᱞᱤᱞᱴᱚᱱ ᱞᱟᱢᱵᱟ ᱛᱮ ᱦᱟᱸᱜ ᱛᱟᱦᱮᱸ ᱠᱟᱱᱟ, ᱚᱱᱟ ᱮᱴᱟᱜ ᱡᱟᱦᱟᱸ ᱞᱟᱦᱟ ᱵᱷᱤᱰᱤᱭᱳᱧ ᱩᱫᱩᱜ ᱠᱟᱜ ᱯᱮ ᱛᱟᱦᱮᱱᱟ, ᱚᱱᱟ ᱦᱚᱸᱧ ᱚᱱᱟᱨᱤᱧ ᱮᱰ ᱠᱟᱜᱼᱟ ᱦᱟᱸᱜ᱾ ᱟᱫᱚ ᱚᱱᱟ ᱞᱤᱞᱴᱚᱱ ᱪᱮᱫ ᱞᱮᱠᱟ ᱧᱩᱨᱩ ᱦᱩᱭ ᱞᱮᱱᱟ, ᱚᱱᱟ ᱦᱚᱸ ᱱᱚᱣᱟ ᱵᱷᱤᱰᱤᱭᱳ ᱨᱮ ᱦᱟᱸᱜ ᱤᱧ ᱩᱫᱩᱜ ᱯᱮᱭᱟ᱾ ᱟᱨ ᱚᱱᱟ ᱨᱮᱱᱟᱜ ᱡᱚᱛᱚ ᱦᱟᱸᱜ ᱤᱧ ᱩᱫᱩᱜ ᱯᱮᱭᱟ ᱵᱷᱤᱰᱤᱭᱳ ᱠᱚᱨᱮ ᱜᱮ᱾ ᱟᱨ ᱫᱮᱞᱟ ᱛᱚᱵᱮ ᱱᱟᱥᱛᱟ ᱵᱟᱲᱟ ᱞᱮᱱ ᱜᱮᱵᱚᱱ᱾ ᱟᱨ ᱪᱮᱫ ᱤᱧ ᱢᱮᱱᱟ, ᱵᱷᱤᱰᱤᱭᱳ ᱨᱮ ᱟᱯᱮ ᱮᱱᱰ ᱫᱷᱟᱹᱵᱤᱡ ᱛᱟᱦᱮᱱ ᱛᱟᱵᱚᱱ ᱯᱮ᱾ ᱟᱨ ᱵᱷᱤᱰᱤᱭᱳ ᱠᱚ ᱵᱟᱵᱚᱱ ᱵᱤᱞᱚᱢᱟ, ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱟᱨ ᱛᱚᱵᱮ ᱱᱟᱥᱛᱟ ᱠᱚᱨᱮ ᱫᱚ ᱦᱟᱸᱜ ᱛᱮᱦᱮᱧ ᱫᱚ ᱥᱤᱸᱡᱟᱹ ᱛᱟᱦᱮᱱᱟ, ᱟᱨ ᱱᱤᱭᱟᱹ ᱥᱤᱸᱡᱟᱹ ᱜᱮ ᱦᱟᱸᱜ ᱡᱚᱢ ᱩᱛᱟᱹᱨ ᱫᱚ ᱦᱩᱭᱩᱜᱼᱟ᱾ ᱟᱨ ᱞᱟᱦᱟ ᱨᱮ ᱦᱟᱸᱜ ᱱᱚᱣᱟ ᱛᱮ ᱵᱟᱵᱟᱭ ᱡᱚᱢᱮᱫ ᱠᱟᱱ ᱛᱟᱦᱮᱸ ᱠᱟᱱᱟ ᱱᱤᱭᱟᱹ ᱡᱷᱤᱱᱩᱠ ᱛᱮᱫᱚ, ᱟᱫᱚ ᱤᱧ ᱫᱚ ᱦᱟᱸᱜ ᱪᱟᱢᱚᱪ ᱤᱧ ᱟᱹᱜᱩ ᱩᱛᱟᱹᱨ ᱠᱟᱫᱟ᱾ ᱟᱨ ᱫᱮᱞᱟ ᱛᱚᱵᱮ ᱱᱚᱣᱟ ᱥᱤᱸᱡᱟᱹ ᱠᱚᱜᱮ ᱵᱚᱱ ᱡᱚᱢ ᱩᱛᱟᱹᱨᱟ ᱱᱤᱛᱚᱜ ᱫᱚ᱾ ᱟᱨ ᱱᱚᱜᱼᱚ ᱱᱚᱝᱠᱟ, ᱟᱨ ᱱᱤᱭᱟᱹ ᱠᱚᱜᱮ ᱦᱟᱸᱜ ᱱᱤᱛᱚᱜ ᱫᱚ ᱡᱚᱢᱟᱵᱚᱱ᱾ ᱟᱨ ᱛᱮᱦᱮᱧᱟᱜ ᱵᱨᱮᱠᱯᱷᱟᱥᱴ, ᱵᱨᱮᱠᱯᱷᱟᱥᱴ ᱢᱟᱱᱮ ᱫᱚ ᱛᱮᱦᱮᱧ ᱮᱴᱟᱜ ᱮᱢ ᱡᱚᱢ ᱠᱮᱫᱟ, ᱜᱟᱯᱟ ᱦᱚᱸ ᱟᱨᱦᱚᱸ ᱮᱴᱟᱜ ᱜᱮ, ᱚᱱᱠᱟ ᱯᱷᱤᱠᱥ ᱵᱟᱹᱱᱩᱜᱼᱟ ᱡᱮ ᱱᱤᱭᱟᱹ ᱜᱮ ᱡᱚᱢ ᱩᱛᱟᱹᱨ ᱦᱩᱭᱩᱜᱼᱟ ᱰᱮᱞᱤ ᱫᱚ᱾ ᱟᱨ ᱪᱮᱫ ᱵᱚᱱ ᱢᱮᱱᱟ, ᱟᱵᱚ ᱛᱮᱢ ᱵᱟᱲᱟᱭ ᱜᱮᱭᱟ, ᱟᱨ ᱛᱮᱦᱮᱧ ᱱᱚᱣᱟᱢ ᱡᱚᱢ ᱠᱮᱫᱟ, ᱜᱟᱯᱟ ᱪᱟ ᱧᱩ ᱦᱩᱭᱩᱜᱼᱟ, ᱢᱮᱭᱟᱝ ᱟᱨᱦᱚᱸ ᱮᱴᱟᱜ ᱪᱮᱫ ᱮᱢ ᱡᱚᱢᱟ᱾ ᱟᱨ ᱥᱚᱵ ᱥᱚᱢᱚᱭ ᱯᱷᱤᱠᱥ ᱫᱚ ᱵᱟᱝ ᱛᱟᱦᱮᱸ ᱠᱟᱱᱟ, ᱚᱠᱟ ᱥᱚᱢᱚᱭ ᱱᱤᱛᱚᱜ ᱢᱟ ᱛᱚ ᱜᱚᱨᱚᱢ ᱥᱤᱛᱩᱝ ᱫᱤᱱ ᱠᱟᱱ, ᱟᱨ ᱥᱮᱛᱟᱜ ᱠᱷᱚᱱ ᱦᱟᱸᱜ ᱞᱟᱦᱟ ᱦᱚᱞᱟ ᱠᱚᱨᱮᱱᱟᱜ ᱫᱟᱜ ᱢᱟᱹᱲᱤ ᱠᱚᱜᱮ ᱦᱟᱸᱜ ᱡᱚᱢ ᱦᱩᱭᱩᱜᱼᱟ ᱱᱤᱛᱚᱜ ᱫᱚ᱾ ᱟᱨ ᱪᱮᱫ ᱵᱚᱱ ᱢᱮᱱᱟ, ᱟᱨ ᱱᱤᱭᱟᱹ ᱠᱤ ᱡᱚᱢ ᱵᱟᱲᱟ ᱠᱚᱫᱚ ᱦᱩᱭ ᱞᱮᱱ ᱜᱮ᱾ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱸᱰᱮ ᱠᱷᱚᱱ ᱜᱮ ᱦᱟᱸᱜ ᱚᱱᱟ ᱞᱤᱞᱴᱚᱱ ᱫᱚ ᱧᱩᱨᱩ ᱩᱛᱟᱹᱨ ᱦᱩᱭ ᱠᱟᱱ ᱛᱟᱦᱮᱸ ᱠᱟᱱᱟ, ᱟᱨ ᱯᱷᱤᱨ ᱞᱟᱛᱟᱨ ᱨᱮᱫᱚ ᱱᱚᱝᱠᱟ ᱞᱮᱠᱟ ᱦᱮᱱᱟᱜᱼᱟ᱾ ᱟᱫᱚ ᱱᱤᱭᱟᱹ ᱪᱷᱟᱹᱲ ᱜᱮ ᱦᱟᱸᱜ ᱦᱟᱸᱰᱮ ᱦᱟᱹᱵᱤᱡ ᱦᱮᱱᱟᱜᱼᱟ, ᱟᱨ ᱱᱤᱭᱟᱹ ᱨᱮ ᱱᱚᱝᱠᱟ ᱛᱟᱨ ᱠᱚᱫᱚ ᱦᱮᱱᱟᱜᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱠᱤᱪᱷᱩ᱾ ᱟᱫᱚ ᱱᱤᱭᱟᱹ ᱛᱟᱨ ᱠᱚᱜᱮ ᱞᱟᱲᱟ ᱩᱛᱟᱹᱨ ᱫᱚ ᱦᱩᱭᱩᱜᱼᱟ᱾ ᱟᱫᱚ ᱦᱟᱸᱰᱮ ᱦᱟᱹᱵᱤᱡ ᱠᱤᱪᱷᱩ ᱜᱟᱱ ᱦᱟᱸᱜ ᱤᱧ ᱞᱟᱲᱟᱣ ᱠᱟᱫᱟ ᱦᱟᱱᱛᱮ ᱨᱮ, ᱟᱨ ᱯᱷᱤᱨ ᱯᱩᱨᱟᱹ ᱫᱚ ᱵᱟᱝ ᱠᱚᱢᱯᱞᱤᱴ ᱩᱛᱟᱹᱨ ᱦᱩᱭ ᱠᱟᱱᱟ᱾ ᱟᱫᱚ ᱱᱚᱜᱼᱚ ᱱᱚᱝᱠᱟ, ᱟᱨ ᱱᱚᱸᱰᱮ ᱦᱟᱸᱜ ᱯᱞᱟᱥ ᱤᱧ ᱟᱹᱜᱩ ᱴᱷᱤᱠ ᱠᱟᱫᱟ, ᱟᱨ ᱱᱤᱭᱟᱹ ᱯᱞᱟᱥ ᱛᱮ ᱦᱟᱸᱜ ᱞᱟᱲᱟ ᱩᱛᱟᱹᱨ ᱫᱚ ᱦᱩᱭᱩᱜᱼᱟ᱾ ᱟᱨ ᱱᱚᱸᱰᱮ ᱜᱟᱱ, ᱱᱚᱸᱰᱮ ᱵᱚᱱ ᱞᱟᱲᱟᱣ ᱠᱟᱫᱟ, ᱟᱨ ᱯᱷᱤᱨ ᱱᱚᱛᱮ ᱛᱷᱚᱲᱟ ᱜᱟᱱ ᱵᱟᱹᱠᱤ ᱦᱮᱱᱟᱜᱼᱟ᱾ ᱥᱚᱢᱚᱭ ᱟᱹᱰᱤ ᱠᱟᱡᱟᱠ ᱦᱟᱛᱟᱣ ᱮᱫᱟ ᱱᱤᱭᱟᱹ ᱨᱮ᱾ ᱟᱫᱚ ᱱᱤᱭᱟᱹ ᱠᱚᱵᱚᱱ ᱠᱟᱹᱢᱤ ᱩᱛᱟᱹᱨ ᱞᱟᱹᱜᱤᱫ ᱱᱤᱛᱚᱜ ᱫᱚ, ᱟᱨ ᱪᱮᱫ ᱤᱧ ᱢᱮᱱᱟ, ᱞᱟᱸᱫᱟ ᱩᱛᱟᱹᱨᱚᱜ ᱠᱟᱱ ᱛᱤᱧ ᱜᱮᱭᱟ᱾ ᱟᱫᱚ ᱴᱷᱤᱠ ᱜᱮᱭᱟ, ᱫᱮᱞᱟ ᱱᱤᱭᱟᱹ ᱠᱚᱵᱚᱱ ᱠᱟᱹᱢᱤ ᱩᱛᱟᱹᱨ ᱞᱟᱹᱜᱤᱫ᱾ বলছি, ওই বাবলু ডায়লগটা শোনাও তো। ওরে মামা, আমি চেন্নাই যাবো মামা, চেন্নাই যাবো। সড়কের জমি চাষ করবো না মামা, আমি আইমাল কিনেছি মামা, আইমাল কিনেছি। আমি এবারে চেন্নাই চলে যাবো মামা। তা বড় গরু বিচে দিল মামা। আমি কিলি লাগালাম ঘরে মামা, জল পড়ছে মামা, এমনি করে বসে রয়েছে মামা। আমি আইমাল কিনেছি মামা। সড়কের জমি চাষ করবো না, আমি আইমাল কিনেছি মামা। আর টাকা এগিয়ে ধরে আছে। ᱟᱨ ᱛᱚᱵᱮ ᱥᱮᱛᱟᱜ ᱥᱮᱫ ᱢᱟ ᱠᱟᱹᱢᱤ ᱩᱛᱟᱹᱨ ᱦᱩᱭᱱᱟ, ᱟᱨ ᱚᱱᱮ ᱚᱱᱠᱟ ᱯᱮ ᱧᱮᱞ ᱠᱮᱫ ᱠᱤᱪᱷᱩ ᱚᱱᱟ ᱞᱟᱲᱟ ᱵᱟᱲᱟ ᱠᱟᱹᱢᱤ ᱠᱚᱜᱮ ᱛᱟᱦᱮᱸ ᱠᱟᱱᱟ᱾ ᱟᱨ ᱱᱤᱛᱚᱜ ᱫᱚ ᱥᱮᱱ ᱩᱛᱟᱹᱨ ᱦᱩᱭᱩᱜ ᱠᱟᱱᱟ ᱱᱟᱞᱟ ᱥᱮᱫ, ᱟᱨ ᱤᱧ ᱥᱟᱶᱛᱮ ᱦᱟᱸᱜ ᱦᱮᱱᱟᱭ ᱫᱷᱚᱱᱤ, ᱟᱨ ᱱᱩᱭ ᱛᱟᱹᱞᱤᱧ ᱜᱮᱞᱤᱧ ᱥᱮᱱᱚᱜ ᱠᱟᱱᱟ᱾ ᱟᱨ ᱛᱮᱦᱮᱧ ᱫᱚ ᱦᱟᱸᱜ ᱱᱩᱠᱩᱣᱟᱜ ᱢᱮᱪ ᱦᱮᱱᱟᱜ ᱛᱟᱠᱚᱣᱟ, ᱟᱨ ᱱᱟᱞᱟ ᱨᱮ ᱦᱟᱸᱜ ᱠᱨᱤᱠᱮᱴ ᱞᱤᱜᱽ ᱦᱩᱭᱩᱜ ᱠᱟᱱᱟ, ᱟᱫᱚ ᱚᱱᱟ ᱞᱤᱜᱽ ᱨᱮ ᱱᱩᱭ ᱦᱟᱸᱜ ᱯᱟᱨᱴᱤᱥᱤᱯᱮᱴ ᱠᱟᱜ ᱛᱟᱹᱞᱤᱧᱟ᱾ ᱟᱫᱚ ᱚᱸᱰᱮ ᱜᱮᱞᱤᱧ ᱥᱮᱱ ᱩᱛᱟᱹᱨᱚᱜ ᱠᱟᱱᱟ᱾ ᱟᱨ ᱴᱷᱤᱠ ᱜᱮᱭᱟ ᱛᱚᱵᱮ, ᱥᱮᱱ ᱞᱮᱱ ᱜᱮᱵᱚᱱ ᱟᱨ ᱧᱮᱞ ᱛᱟᱠᱚ ᱵᱚᱱ ᱦᱟᱸᱜ ᱢᱮᱪ ᱱᱩᱠᱩᱣᱟᱜ ᱦᱚᱸ ᱟᱨ ᱪᱮᱫ ᱞᱮᱠᱟ ᱦᱩᱭᱩᱜ ᱠᱟᱱ ᱛᱟᱠᱚᱣᱟ᱾ ᱟᱫᱚ ᱚᱱᱟᱜᱮ ᱧᱮᱞ ᱵᱟᱠᱷᱨᱟ ᱛᱮ ᱥᱮᱱ ᱩᱛᱟᱹᱨ ᱦᱩᱭᱩᱜ ᱠᱟᱱᱟ᱾ হাইট হয়ে যাচ্ছে, চলে এসেছে। ᱟᱨ ᱯᱷᱟᱭᱱᱟᱞ ᱛᱚᱵᱮ ᱱᱤᱛᱚᱜ ᱚᱲᱟᱜ ᱛᱮ ᱥᱮᱴᱮᱨ ᱩᱛᱟᱹᱨ ᱦᱩᱭᱱᱟ᱾ ᱟᱨ ᱥᱮᱱ ᱦᱩᱭ ᱠᱟᱱ ᱛᱟᱦᱮᱸ ᱠᱟᱱᱟ ᱫᱷᱚᱱᱤ ᱛᱟᱠᱚᱣᱟᱜ ᱞᱤᱜᱽ ᱢᱮᱪ ᱧᱮᱞ᱾ ᱟᱨ ᱛᱮᱦᱮᱧᱟᱜ ᱢᱮᱪ ᱩᱱᱟᱹᱜ ᱤᱱᱴᱟᱨᱮᱥᱴᱤᱝ ᱛᱟᱦᱮᱸ ᱠᱟᱱᱟ, ᱢᱟᱱᱮ ᱟᱹᱰᱤ ᱤᱱᱴᱟᱨᱮᱥᱴᱤᱝ ᱜᱮ ᱵᱩᱡᱷᱟᱹᱣ ᱮᱱᱟ᱾ ᱟᱨ ᱦᱟᱨᱟᱣ ᱦᱟᱨᱟᱣ ᱢᱮᱪ ᱦᱚᱸᱠᱚ ᱡᱤᱛᱟᱹᱣ ᱮᱱᱟ ᱫᱷᱚᱱᱤ ᱛᱟᱠᱚ᱾ ᱟᱨ ᱟᱹᱰᱤ ᱜᱮ ᱠᱩᱥᱤ ᱵᱩᱡᱷᱟᱹᱣ ᱮᱱᱟ ᱧᱮᱞ ᱠᱟᱛᱮ᱾ ᱟᱨ ᱱᱚᱜᱼᱚ ᱱᱚᱝᱠᱟ ᱛᱟᱠ ᱛᱟᱠ ᱨᱮᱢᱟ ᱱᱤᱛᱚᱜ ᱢᱟ ᱞᱤᱜᱽ ᱞᱮᱠᱟ ᱠᱷᱮᱞ ᱠᱟᱱᱟ, ᱟᱫᱚ ᱥᱚᱵ ᱴᱤᱢ ᱥᱟᱛᱮ ᱠᱚ ᱧᱟᱯᱟᱢ ᱠᱩᱞᱟᱹᱣ ᱠᱚᱣᱟ, ᱤᱥᱠᱮ ᱵᱟᱫᱽ ᱜᱮ ᱦᱟᱸᱜ ᱯᱷᱟᱭᱱᱟᱞ ᱫᱚ ᱦᱩᱭᱩᱜᱼᱟ᱾ ᱟᱫᱚ ᱚᱱᱟ ᱢᱟ ᱚᱱᱛᱮ ᱠᱷᱮᱞ ᱠᱚᱢᱟ ᱦᱩᱭᱩᱜ ᱠᱟᱱ ᱜᱮ, ᱟᱨ ᱮᱱᱛᱮ ᱜᱮ ᱥᱮᱱ ᱩᱛᱟᱹᱨ ᱦᱩᱭ ᱠᱟᱱ ᱛᱟᱦᱮᱱᱟ ᱛᱮᱦᱮᱧ ᱫᱚ᱾ ᱟᱨ ᱴᱷᱤᱠ ᱜᱮᱭᱟ ᱛᱚᱵᱮ, ᱱᱤᱭᱟᱹ ᱠᱚᱜᱮ ᱛᱮᱦᱮᱧᱟᱜ ᱵᱷᱤᱰᱤᱭᱳ ᱠᱚᱨᱮ ᱫᱚᱧ ᱩᱫᱩᱜ ᱩᱛᱟᱹᱨᱟᱜ ᱯᱮᱭᱟ᱾ ᱟᱨ ᱵᱷᱤᱰᱤᱭᱳ ᱫᱚ ᱦᱟᱸᱜ ᱛᱮᱦᱮᱧ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨ ᱚᱱᱠᱟ ᱜᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾